ᱯᱨᱚᱥᱟᱥᱚᱱ ᱴᱷᱮᱱ ᱠᱷᱚᱱ ᱫᱚ ᱥᱚᱫᱩᱛᱛᱚᱨ ᱫᱚ ᱵᱟᱵᱚᱱ ᱧᱟᱢᱟ, ᱯᱨᱚᱥᱟᱥᱚᱱ ᱴᱷᱮᱱ ᱠᱷᱚᱱ ᱫᱚ ᱥᱚᱫᱩᱛᱛᱚᱨ ᱫᱚ ᱵᱟᱵᱚᱱ ᱧᱟᱢᱟ᱾ ᱟᱵᱚ ᱫᱚ ᱱᱚᱣᱟ ᱫᱚ ᱯᱚᱨᱤᱥᱠᱟᱨ ᱮᱱᱟ ᱡᱮ ᱟᱵᱚ ᱥᱮᱯᱴᱮᱢᱵᱚᱨ ᱨᱮᱱᱟᱜ 2 ᱛᱟᱹᱨᱤᱠᱷ ᱨᱮ ᱱᱚᱰᱮ ᱟᱵᱚ ᱵᱚᱱ ᱫᱷᱚᱨᱱᱟᱜ ᱠᱟᱱᱟ᱾ ᱥᱟᱱᱟᱢ ᱜᱤᱫᱽᱨᱟᱹ ᱥᱟᱶ ᱥᱟᱶᱛᱮ ᱡᱟᱦᱟᱸ ᱛᱤᱱᱟᱹᱜ ᱜᱟᱛᱮ ᱜᱟᱶᱛᱟ ᱠᱚ ᱢᱮᱱᱟᱜ ᱟᱠᱟᱫ ᱠᱚᱣᱟ, ᱥᱟᱱᱟᱢ ᱜᱮ ᱱᱚᱰᱮ ᱦᱤᱞᱳᱜ ᱟᱵᱚ 11 ᱵᱟᱡᱮ ᱛᱮ ᱥᱚᱨ ᱥᱮᱴᱮᱨᱚᱜ ᱢᱟ ᱟᱨ ᱟᱵᱚ 11 ᱵᱟᱡᱮ ᱠᱷᱚᱱ ᱞᱟᱜᱟᱛᱟᱨ ᱟᱵᱚ ᱫᱷᱚᱨᱱᱟ ᱨᱮᱵᱚᱱ ᱛᱟᱦᱮᱱᱟ᱾ ᱦᱮᱸ, ᱱᱤᱭᱟᱹ ᱢᱩᱦᱩᱨᱛᱮ ᱨᱮ ᱢᱮᱱᱟᱜ ᱞᱮᱭᱟ ᱯᱩᱨᱩᱞᱤᱭᱟᱹ ᱡᱮᱞᱟ ᱨᱮᱱᱟᱜ ᱱᱚᱣᱟ ᱨᱚᱜᱷᱩᱱᱟᱛᱷᱯᱩᱨ ᱥᱟᱵ ᱰᱤᱵᱷᱤᱡᱚᱱ ᱚᱯᱷᱤᱥ ᱨᱮ᱾ ᱛᱤᱦᱤᱧ ᱱᱚᱰᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱟᱶ ᱥᱟᱶᱛᱮ ᱡᱩᱣᱟᱹᱱ ᱢᱚᱦᱚᱞ ᱠᱚ ᱥᱚᱦᱚᱨ ᱥᱮᱴᱮᱨ ᱞᱮᱱᱟ, ᱢᱮᱱᱠᱷᱟᱱ ᱪᱮᱫ ᱵᱟᱵᱚᱫ ᱛᱮᱠᱚ ᱦᱮᱡ ᱞᱮᱱᱟ, ᱩᱱᱠᱩ ᱴᱷᱮᱱ ᱠᱷᱚᱱ ᱜᱮ ᱢᱤᱫ ᱵᱟᱨ ᱠᱟᱛᱷᱟ ᱵᱚ ᱵᱟᱲᱟᱭᱟ᱾ ᱯᱩᱭᱞᱩ ᱨᱮ ᱡᱚᱦᱟᱨ ᱜᱮ ᱜᱚᱢᱠᱮ᱾ ᱡᱚᱦᱟᱨ ᱜᱮ᱾ ᱟᱪᱪᱷᱟ, ᱛᱤᱦᱤᱧ ᱡᱟᱦᱟᱸ ᱱᱚᱰᱮ ᱯᱮ ᱦᱮᱡ ᱞᱮᱱᱟ, ᱪᱮᱫ ᱪᱮᱫ ᱵᱤᱥᱚᱭ ᱟᱛᱮ ᱯᱮ ᱦᱮᱡ ᱞᱮᱱᱟ? ᱱᱚᱰᱮ ᱦᱮᱡ ᱢᱟᱱᱮ ᱟᱞᱮ ᱱᱚᱣᱟ ᱟᱵᱚ ᱥᱟᱵ ᱰᱤᱵᱷᱤᱡᱚᱱ ᱨᱮ, ᱡᱟᱦᱟᱸ ᱨᱚᱜᱷᱩᱱᱟᱛᱷᱯᱩᱨ ᱥᱟᱵ ᱰᱤᱵᱷᱤᱡᱚᱱ ᱨᱮ ᱡᱟᱦᱟᱸ ᱛᱤᱱᱟᱹᱜ ᱥᱟᱱᱛᱟᱞᱤ ᱢᱤᱰᱤᱭᱟᱢ ᱪᱟᱹᱞᱩᱜ ᱠᱟᱱᱟ, ᱚᱱᱟ ᱵᱟᱨᱮ ᱛᱮᱜᱮᱞᱮ ᱦᱮᱡ ᱠᱟᱱᱟ᱾ ᱱᱚᱣᱟ ᱢᱟᱲᱟᱝ ᱡᱟᱦᱟᱸ ᱛᱤᱱᱟᱹᱜ ᱱᱚᱣᱟ ᱨᱚᱜᱷᱩᱱᱟᱛᱷᱯᱩᱨ ᱨᱮᱱᱟᱜ ᱥᱠᱩᱞ ᱠᱚ ᱪᱟᱞᱟᱜ ᱠᱟᱱᱟ, ᱚᱱᱟ ᱨᱮᱱ ᱵᱤᱰᱤᱳ ᱠᱚ ᱴᱷᱮᱱ ᱞᱮ ᱪᱟᱞᱟᱣ ᱞᱮᱱᱟ᱾ ᱚᱱᱟ ᱞᱮᱠᱟᱛᱮ ᱫᱚᱥᱟᱨ ᱛᱷᱚᱠ ᱨᱮ ᱟᱞᱮ ᱱᱚᱰᱮ ᱛᱤᱦᱤᱧ ᱮᱥᱰᱤᱳ ᱴᱷᱮᱱ ᱞᱮ ᱥᱮᱴᱮᱨ ᱟᱠᱟᱱᱟ᱾ ᱟᱫᱚ ᱱᱚᱰᱮ ᱛᱤᱦᱤᱧ ᱱᱚᱝᱠᱟᱱ ᱠᱟᱛᱷᱟ ᱞᱮ ᱢᱮᱱ ᱦᱚᱴᱚ ᱟᱫᱮᱭᱟ, ᱡᱮᱦᱮᱛᱩ ᱯᱨᱚᱛᱛᱮᱠᱴᱤ ᱥᱠᱩᱞ ᱨᱮᱱᱟᱜ ᱯᱚᱨᱤᱠᱟᱴᱷᱟᱢᱳ ᱵᱤᱞᱰᱤᱝ ᱵᱟᱹᱱᱩᱜᱼᱟ, ᱢᱟᱪᱮᱫ ᱢᱟ ᱵᱟᱹᱱᱩᱜ ᱠᱚᱜᱮ, ᱟᱨ ᱚᱱᱟ ᱥᱟᱶ ᱥᱟᱶᱛᱮ ᱡᱮ ᱟᱵᱚᱣᱟᱜ ᱚᱱᱟ ᱨᱮᱱᱟᱜ ᱟᱨᱚ ᱟᱱᱩᱥᱟᱝᱜᱤᱠ ᱯᱚᱨᱤᱠᱟᱴᱷᱟᱢᱳ ᱠᱚ, ᱱᱤᱛᱚᱜ ᱟᱵᱚ ᱡᱟᱦᱟᱸ ᱦᱳᱥᱴᱮᱞ ᱵᱚᱱ ᱧᱮᱞ ᱮᱫᱟ, ᱡᱮ ᱚᱱᱱᱟᱱᱱᱚ ᱵᱟᱝᱞᱟ ᱢᱤᱰᱤᱭᱟᱢ ᱠᱚᱨᱮᱱᱟᱜ ᱫᱚ ᱦᱳᱥᱴᱮᱞ ᱢᱮᱱᱟᱜᱼᱟ, ᱦᱳᱥᱴᱮᱞ ᱛᱟᱦᱮᱸ ᱠᱟᱛᱮ ᱦᱚᱸ ᱵᱟᱝ ᱠᱚ ᱪᱟᱹᱞᱩ ᱫᱟᱲᱮᱭᱟᱜ ᱠᱟᱱᱟ᱾ ᱟᱨ ᱟᱵᱚ ᱫᱚ ᱱᱤᱛᱚᱜ ᱱᱚᱣᱟ ᱠᱚ ᱥᱠᱩᱞ ᱨᱮ ᱵᱟᱭᱨᱮ ᱠᱚᱨᱮᱱ ᱜᱤᱫᱽᱨᱟᱹ ᱦᱮᱡ ᱠᱟᱛᱮ ᱱᱤᱛᱚᱜ ᱦᱳᱥᱴᱮᱞ ᱠᱚ ᱪᱟᱹᱭ ᱠᱟᱱᱟ, ᱚᱱᱟᱛᱮ ᱟᱵᱚ ᱜᱤᱫᱽᱨᱟᱹ ᱵᱟᱵᱚᱱ ᱫᱚᱦᱚ ᱫᱟᱲᱮᱭᱟᱠᱚ ᱠᱟᱱᱟ᱾ ᱟᱫᱚ ᱱᱚᱜᱼᱚ ᱱᱚᱣᱟ ᱯᱮ ᱫᱚᱯᱷᱟ ᱫᱟᱹᱵᱤ ᱞᱮᱠᱟ ᱛᱮᱜᱮ ᱛᱮᱦᱤᱧ ᱱᱚᱰᱮ ᱞᱮ ᱥᱚᱦᱚᱨ ᱥᱮᱴᱮᱨ ᱞᱮᱱᱟ ᱮᱥᱰᱤᱳ ᱴᱷᱮᱱ᱾ ᱟᱫᱚ ᱮᱥᱰᱤᱳ ᱴᱷᱮᱱ ᱱᱚᱣᱟ ᱠᱟᱛᱷᱟ ᱜᱮᱞᱮ ᱢᱮᱱ ᱦᱚᱴᱚ ᱠᱟᱫᱟ ᱡᱮ ᱟᱞᱮ ᱱᱚᱜᱼᱚ ᱱᱚᱣᱟ ᱠᱚ ᱟᱞᱮ ᱯᱟᱭ ᱴᱩ ᱯᱟᱭ ᱚᱠᱟ ᱴᱷᱮᱱ ᱞᱮ ᱪᱤᱠᱟᱹᱣ ᱠᱟᱫᱟ, ᱵᱞᱚᱠ ᱢᱟᱫᱽᱫᱷᱚᱢ ᱛᱮ ᱥᱮ ᱰᱤᱥᱴᱨᱤᱠᱴ ᱢᱟᱫᱽᱫᱷᱚᱢ ᱛᱮ ᱱᱚᱣᱟ ᱚᱠᱟ ᱚᱠᱟ ᱡᱟᱭᱜᱟ ᱠᱚᱨᱮ ᱵᱤᱞᱰᱤᱝ ᱞᱟᱹᱜᱤᱫ ᱞᱮ ᱠᱩᱞ ᱠᱟᱫᱟ, ᱟᱨ ᱱᱚᱣᱟ ᱦᱳᱥᱴᱮᱞ ᱞᱟᱹᱜᱤᱫ ᱦᱚᱸ ᱚᱠᱟ ᱠᱚᱨᱮ ᱯᱨᱚᱯᱳᱡᱟᱞ ᱠᱚᱞᱮ ᱠᱩᱞ ᱦᱚᱪᱚ ᱟᱠᱟᱫ ᱠᱚᱣᱟ, ᱱᱤᱛ ᱯᱚᱨᱡᱚᱱᱛᱚ ᱚᱱᱟ ᱨᱮᱱᱟᱜ ᱠᱳᱱᱳ ᱨᱤᱯᱞᱟᱭ ᱵᱟᱝ ᱦᱮᱡ ᱟᱠᱟᱱᱟ ᱟᱨ ᱚᱱᱠᱟᱱᱟᱜ ᱥᱚᱫᱩᱛᱛᱚᱨ ᱵᱟᱞᱮ ᱧᱟᱢ ᱟᱠᱟᱫᱟ᱾ ᱟᱫᱚ ᱱᱚᱣᱟ ᱜᱮᱞᱮ ᱢᱮᱱ ᱦᱚᱴᱚ ᱟᱫᱮᱭᱟ ᱱᱤᱛᱚᱜ ᱡᱮ ᱟᱞᱮ 1 ᱛᱟᱹᱨᱤᱠᱷ ᱚᱵᱫᱤ ᱡᱩᱫᱤ ᱠᱳᱱᱳ ᱚᱱᱟ ᱨᱮᱥᱯᱚᱱᱥ ᱵᱟᱞᱮ ᱧᱟᱢᱟ, ᱟᱞᱮ ᱫᱚ ᱠᱤᱱᱛᱩ ᱱᱚᱣᱟ 2 ᱥᱮᱯᱴᱮᱢᱵᱚᱨ ᱦᱤᱞᱳᱜ ᱜᱮ ᱟᱞᱮ ᱠᱤᱱᱛᱩ ᱱᱚᱰᱮ ᱢᱟᱱᱮ ᱫᱷᱚᱨᱱᱟ ᱞᱮ ᱫᱩᱲᱩᱵᱼᱟ᱾ ᱡᱟᱦᱟᱸ ᱛᱤᱱᱟᱹᱜ ᱜᱤᱫᱽᱨᱟᱹ ᱢᱮᱱᱟᱜ ᱟᱠᱟᱫ ᱠᱚᱣᱟ ᱟᱞᱮ ᱥᱟᱱᱛᱟᱞᱤ ᱢᱤᱰᱤᱭᱟᱢ ᱨᱮ, ᱥᱟᱱᱟᱢ ᱜᱤᱫᱽᱨᱟᱹ ᱠᱚ ᱜᱟᱨᱡᱮᱱ ᱟᱛᱮᱫ ᱟᱞᱮ ᱡᱚᱛᱠᱷᱚᱱ ᱱᱚᱣᱟ ᱵᱤᱞᱰᱤᱝ ᱨᱮᱱᱟᱜ ᱦᱳᱥᱴᱮᱞ ᱨᱮᱱᱟᱜ ᱚᱱᱠᱟᱱᱟᱜ ᱞᱤᱠᱷᱤᱛᱚ ᱵᱟᱞᱮ ᱧᱟᱢᱟ ᱚᱰᱟᱨ, ᱡᱮ ᱦᱚᱭᱛᱳ ᱡᱮ 6 ᱢᱟᱥ ᱞᱮ ᱠᱚᱨᱟᱣᱟ, ᱱᱚᱝᱠᱟᱱᱟᱜ ᱞᱤᱠᱷᱤᱛᱚ ᱡᱩᱫᱤ ᱵᱟᱞᱮ ᱧᱟᱢᱟ, ᱟᱞᱮ ᱠᱤᱱᱛᱩ ᱮᱠᱵᱟᱨᱮ ᱢᱟᱱᱮ ᱡᱟᱹᱨᱤ ᱞᱮ ᱫᱚᱦᱚᱭᱟ ᱫᱷᱚᱨᱱᱟ ᱜᱮ᱾ ᱱᱚᱜᱼᱚ ᱱᱚᱝᱠᱟ ᱱᱟᱦᱟᱜ ᱢᱤᱫᱴᱮᱱ ᱟᱞᱮ ᱱᱚᱣᱟ ᱩᱰᱩᱠ ᱠᱟᱛᱮ ᱱᱚᱝᱠᱟ ᱞᱮ ᱰᱤᱥᱤᱥᱚᱱ ᱠᱮᱫᱟ, ᱜᱟᱞᱢᱟᱨᱟᱣ ᱠᱮᱫᱟᱞᱮ᱾ ᱟᱫᱚ ᱚᱱᱟᱜᱮ ᱢᱟ ᱮᱱᱠᱷᱟᱱ ᱥᱟᱱᱟᱢ ᱠᱚ ᱛᱚᱵᱮ ᱱᱚᱣᱟ ᱦᱚᱸ ᱵᱩᱡᱩᱜ ᱠᱟᱱᱟ ᱡᱮ ᱜᱟᱞᱢᱟᱨᱟᱣ ᱛᱟᱞᱟᱛᱮ ᱡᱮ ᱟᱵᱚ ᱯᱨᱚᱥᱟᱥᱚᱱ ᱴᱷᱮᱱ ᱠᱷᱚᱱ ᱫᱚ ᱥᱚᱫ ᱩᱛᱛᱚᱨ ᱫᱚ ᱵᱟᱵᱚᱱ ᱧᱟᱢᱟ᱾ ᱟᱵᱚ ᱫᱚ ᱱᱚᱣᱟ ᱫᱚ ᱯᱚᱨᱤᱥᱠᱟᱨ ᱮᱱᱟ ᱡᱮ ᱟᱵᱚ ᱥᱮᱯᱴᱮᱢᱵᱚᱨ ᱨᱮᱱᱟᱜ 2 ᱛᱟᱹᱨᱤᱠᱷ ᱨᱮ ᱱᱚᱰᱮ ᱟᱵᱚ ᱵᱚᱱ ᱫᱷᱚᱨᱱᱟᱜ ᱠᱟᱱᱟ᱾ ᱥᱟᱱᱟᱢ ᱜᱤᱫᱽᱨᱟᱹ ᱥᱟᱶ ᱥᱟᱶᱛᱮ ᱡᱟᱦᱟᱸ ᱛᱤᱱᱟᱹᱜ ᱜᱟᱛᱮ ᱜᱟᱶᱛᱟ ᱠᱚ ᱢᱮᱱᱟᱜ ᱟᱠᱟᱫ ᱠᱚᱣᱟ, ᱥᱟᱱᱟᱢ ᱜᱮ ᱱᱚᱰᱮ ᱦᱤᱞᱳᱜ ᱟᱵᱚ 11 ᱵᱟᱡᱮ ᱛᱮ ᱥᱚᱨ ᱥᱮᱴᱮᱨᱚᱜ ᱢᱟ ᱟᱨ ᱟᱵᱚ 11 ᱵᱟᱡᱮ ᱠᱷᱚᱱ ᱞᱟᱜᱟᱛᱟᱨ ᱟᱵᱚ ᱫᱷᱚᱨᱱᱟ ᱨᱮᱵᱚᱱ ᱛᱟᱦᱮᱱᱟ᱾ ᱱᱚᱣᱟ ᱜᱮ ᱟᱞᱮ ᱰᱤᱥᱤᱥᱚᱱ ᱠᱟᱛᱮ, ᱜᱟᱞᱢᱟᱨᱟᱣ ᱠᱟᱛᱮ ᱱᱚᱣᱟ ᱟᱯᱮ ᱠᱚ ᱴᱷᱮᱱ ᱞᱮ ᱞᱟᱹᱭ ᱥᱚᱫᱚᱨ ᱠᱮᱫᱟ᱾ ᱟᱹᱰᱤ ᱥᱟᱨᱦᱟᱣ᱾